ᱥᱟᱱᱟᱢ ᱠᱚ ᱡᱚᱦᱟᱨ ᱜᱮ᱾ ᱛᱚᱵᱮ ᱱᱤᱛᱚᱜ ᱫᱚ ᱤᱧ ᱫᱚ ᱴᱨᱮᱱ ᱥᱴᱮᱥᱚᱱ ᱤᱧ ᱦᱮᱡ ᱠᱟᱱᱟ, ᱩᱫᱟᱞᱜᱩᱲᱤ, ᱟᱨ ᱤᱧ ᱫᱮᱡᱚᱜᱼᱟ ᱟᱨ ᱞᱮ ᱪᱟᱞᱟᱜᱼᱟ, ᱟᱞᱮ ᱜᱷᱟᱨᱚᱸᱡᱽ ᱨᱮᱱ ᱥᱟᱱᱟᱢ ᱠᱚᱜᱮ ᱪᱟᱞᱟᱜ ᱟᱞᱮ ᱵᱤᱥᱱᱟᱛᱷ ᱪᱟᱹᱨᱟᱹᱞᱤ ᱛᱮ᱾ ᱪᱟᱞᱟᱣ ᱮᱱᱟ ᱛᱤᱱᱟᱹᱜ ᱡᱷᱟᱹᱞ ᱫᱚ? ᱠᱷᱟᱹᱞᱤ ᱜᱮᱭᱟ᱾ ᱛᱚᱵᱮ ᱱᱤᱛᱚᱜ ᱫᱚᱞᱮ ᱛᱤᱭᱳᱜ ᱠᱮᱫᱟ ᱵᱤᱥᱱᱟᱛᱷ ᱪᱟᱹᱨᱟᱹᱞᱤ ᱥᱴᱮᱥᱚᱱ ᱨᱮ ᱱᱤᱛᱚᱜ ᱫᱚ ᱢᱮᱱᱟᱜ ᱞᱮᱭᱟ᱾ ᱟᱨ ᱱᱚᱣᱟ ᱵᱤᱥᱱᱟᱛᱷ ᱪᱟᱹᱨᱟᱹᱞᱤ ᱠᱷᱚᱱ ᱫᱚ ᱪᱟᱞᱟᱜ ᱟᱞᱮ ᱛᱤᱱᱤᱯᱷᱩᱴᱤ ᱥᱳᱱᱟᱡᱩᱨᱤ᱾ ᱵᱞᱚᱜ ᱵᱮᱱᱟᱣ ᱡᱚᱲᱟ᱾ ᱫᱚ ᱵᱤᱥᱱᱟᱛᱷ ᱪᱟᱹᱨᱟᱹᱞᱤ ᱠᱷᱚᱱ ᱛᱤᱱᱤᱯᱷᱩᱴᱤ ᱪᱟᱞᱟᱜ ᱱᱚᱣᱟ ᱵᱮᱴᱟᱨᱤ ᱜᱟᱹᱰᱤ ᱯᱤᱞᱯᱤᱞᱤ ᱥᱮ ᱴᱳᱴᱳ ᱠᱚ ᱢᱮᱛᱟᱜᱼᱟ, ᱚᱱᱟ ᱨᱮᱞᱮ ᱫᱮᱡ ᱠᱟᱱᱟ᱾ ᱟᱨ ᱛᱤᱱᱤᱯᱷᱩᱴᱤ ᱥᱮᱫ ᱞᱮ ᱪᱟᱞᱟᱜ ᱠᱟᱱᱟ᱾ ᱛᱚᱣᱟ ᱧᱩ ᱦᱚᱪᱚ᱾ ᱛᱚᱵᱮ ᱱᱚᱣᱟ ᱴᱚᱢ ᱴᱚᱢ ᱠᱷᱚᱱ ᱫᱚᱞᱮ ᱯᱷᱮᱰ ᱮᱱᱟ ᱟᱨ ᱱᱚᱰᱮ ᱱᱚᱣᱟ ᱪᱮᱫ ᱥᱮᱱᱴᱟᱨ ᱵᱟᱝ, ᱤᱧ ᱦᱚᱸ ᱧᱩᱛᱩᱢ ᱜᱤᱧ ᱦᱤᱲᱤᱧ ᱜᱚᱫᱟ᱾ ᱟᱫᱚ ᱱᱚᱣᱟ ᱥᱮᱱᱴᱟᱨ ᱨᱮ ᱱᱚᱜᱼᱚᱭ ᱪᱟ ᱞᱮ ᱧᱩᱭ ᱞᱟᱹᱜᱤᱫ ᱟᱨ ᱱᱚᱰᱮ ᱞᱮ ᱫᱩᱲᱩᱵ ᱠᱟᱱᱟ᱾ ᱟᱨ ᱪᱟ ᱧᱩ ᱵᱟᱲᱟ ᱠᱟᱛᱮ ᱟᱫᱚ ᱟᱹᱛᱩ ᱥᱮᱫ ᱥᱮ ᱚᱲᱟᱜ ᱥᱮᱫ ᱞᱮ᱾ ᱛᱚᱵᱮ ᱦᱚᱸᱜᱼᱚᱭ ᱦᱮᱡ ᱛᱤᱭᱳᱜ ᱠᱮᱫᱟᱞᱮ ᱟᱨ ᱫᱩᱲᱩᱵ ᱡᱤᱨᱟᱹᱣ ᱮᱱᱟ᱾ ᱩᱱᱤ ᱛᱟᱞᱟᱝ ᱦᱚᱸ ᱞᱟᱸᱫᱟ ᱫᱟᱨᱟᱢᱟᱫ ᱞᱮᱭᱟᱭ᱾ ᱟᱨ ᱱᱚᱜᱼᱚᱭ ᱢᱤᱫᱴᱮᱡ ᱴᱷᱮᱲᱮ ᱴᱷᱮᱯᱮ ᱵᱟᱲᱟᱭ ᱠᱟᱱᱟ᱾ ᱩᱱᱤ ᱦᱚᱸ ᱟᱞᱮ ᱟᱛᱟᱝ ᱫᱟᱨᱟᱢ ᱠᱮᱫ ᱞᱮᱭᱟ᱾ ᱱᱚᱜᱼᱚᱭ ᱛᱤᱱᱟᱹᱜ ᱨᱟᱹᱥᱠᱟᱹᱭ ᱟᱹᱭᱠᱟᱹᱣ ᱫᱟ ᱱᱩᱭ ᱵᱟᱹᱵᱩ ᱠᱚᱲᱟ᱾ ᱟᱨ ᱱᱩᱭ ᱦᱚᱸ ᱟᱞᱮ ᱟᱛᱟᱝ ᱫᱟᱨᱟᱢ ᱠᱮᱫ ᱞᱮᱭᱟ᱾ ᱱᱚᱜᱼᱚᱭ ᱧᱮᱞᱮ ᱯᱮ, ᱞᱟᱸᱫᱟ ᱵᱟᱲᱟᱭᱮᱫᱟᱭ᱾ ᱟᱹᱰᱤ ᱨᱟᱹᱥᱠᱟᱹ, ᱟᱹᱰᱤ ᱢᱚᱡᱽ᱾ ᱛᱚᱵᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱮᱫᱟ᱾ ᱡᱚᱛᱚ ᱠᱚ ᱡᱚᱦᱟᱨ᱾